ᱱᱤᱝᱠᱟᱹ ᱜᱮ ᱟᱢ ᱞᱮᱠᱟ ᱥᱟᱱᱟᱢ ᱠᱚᱲᱟ ᱠᱚ ᱠᱟᱹᱢᱤ ᱠᱮᱭᱟ ᱥᱮ, ᱥᱟᱱᱟᱢ ᱵᱟᱹᱦᱩ ᱠᱩᱲᱤ ᱟᱹᱰᱤ ᱠᱚ ᱠᱩᱥᱤ ᱠᱚᱣᱟ, ᱟᱹᱰᱤ᱾ अच्छा, ठीक है। ᱦᱮᱸ, ᱮᱱᱛᱮ᱾ ᱥᱟᱱᱟᱢ ᱵᱟᱹᱦᱩ ᱠᱩᱲᱤ ᱱᱤᱝᱠᱟᱹᱱ ᱡᱟᱶᱟᱭ ᱠᱚ ᱠᱷᱚᱡᱚᱜᱼᱟ᱾ प्यारी समझ गई। ᱱᱤᱝᱠᱟᱹᱱ ᱡᱟᱶᱟᱭ ᱧᱟᱢ ᱞᱟᱹᱜᱤᱫ ᱫᱚ ᱥᱟᱱᱟᱢ ᱵᱟᱹᱦᱩ ᱠᱩᱲᱤ ᱥᱚᱸᱜᱮ ᱯᱷᱤᱨ ᱛᱮ ᱵᱟᱯᱞᱟ ᱦᱩᱭᱩᱜ ᱛᱤᱧᱟ᱾ ᱪᱮᱫ ᱮᱢ ᱢᱮᱱ ᱠᱮᱫᱟ? ᱟᱨ ᱢᱤᱫ ᱫᱷᱟᱣ ᱢᱮᱱ ᱥᱮ, ᱱᱚᱣᱟ ᱫᱟᱛᱨᱚᱢ ᱮᱢ ᱧᱮᱞ ᱫᱟ? ᱪᱮᱫ ᱦᱚᱸᱛᱚ ᱵᱟᱹᱧ ᱢᱮᱱ ᱟᱠᱟᱫᱟ᱾ ᱚᱱᱟ ᱢᱟ ᱟᱡ ᱛᱮᱜᱮ ᱨᱚᱲ ᱞᱮᱱ᱾ ᱪᱮᱫ ᱦᱚᱸ ᱵᱟᱢ ᱢᱮᱱ ᱟᱠᱟᱫᱟ? ᱤᱧᱟᱹᱜ ᱜᱚᱥᱟ ᱫᱚ ᱵᱟᱢ ᱵᱟᱲᱟᱭ ᱛᱮ? समझ रहे हो? समझ रहे हो आप? समझ रहे हो? ᱟᱢᱟᱜ ᱜᱚᱥᱟ ᱵᱚᱛᱚᱨ ᱛᱮᱫᱚ ᱤᱧ ᱫᱚ ᱱᱚᱰᱮ ᱠᱟᱹᱢᱤ ᱫᱚ ᱵᱟᱹᱧ ᱦᱮᱡ ᱟᱠᱟᱱᱟ, ᱵᱩᱡᱷᱟᱹᱣ? ᱟᱨᱮ, ᱟᱢᱤᱧ ᱫᱩᱞᱟᱹᱲᱟᱢᱟ, ᱚᱱᱟ ᱠᱷᱟᱹᱛᱤᱨ ᱛᱮ ᱟᱢᱟᱜ ᱢᱚᱡᱽᱵᱩᱨᱤᱧ ᱵᱩᱡᱷᱟᱹᱣᱮᱫ ᱛᱟᱢᱟ᱾ ᱟᱨ ᱵᱟᱝᱠᱷᱟᱱ ᱱᱚᱰᱮ ᱦᱩᱲᱩ ᱜᱮᱫ ᱫᱚ ᱵᱟᱹᱧ ᱦᱮᱡ ᱠᱚᱜᱼᱟ᱾ क्या बात है सर, क्या बात है सर, क्या बात, ये बात है। ᱳ ᱦᱳ ᱦᱳ᱾ और अभी तो रुको। ᱦᱟᱯᱮ, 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 ᱦᱤᱡᱩᱜ ᱠᱟᱱᱟᱭ᱾ ᱟᱸᱡᱚᱢ ᱢᱮᱥᱮ, 2 ᱱᱟᱢᱵᱟᱨᱤᱧ ᱪᱟᱞᱟᱣ ᱦᱤᱡᱩᱜ ᱠᱟᱱᱟ᱾ ᱟᱪᱪᱷᱟ, ᱵᱟᱦᱟᱱᱟᱢ ᱧᱟᱢ ᱜᱚᱫ ᱠᱮᱫᱟ? ᱵᱟᱦᱟᱱᱟ ᱫᱚ ᱪᱮᱫ? ᱟᱫᱚ ᱯᱮᱱᱴ ᱨᱮᱜᱤᱧ 2 ᱱᱟᱢᱵᱟᱨᱟ? ᱛᱷᱚᱲᱟ ᱵᱩᱲᱩ ᱵᱟᱠᱮᱢ ᱜᱟᱞᱢᱟᱨᱟᱜ ᱠᱟᱱᱟ᱾ ᱵᱟᱲᱟᱭᱟᱢ, ᱢᱤᱫᱴᱮᱡ ᱥᱮᱫ ᱫᱚ ᱯᱩᱨᱟᱹ ᱯᱷᱟᱲᱩ ᱥᱟᱹᱭᱨᱤᱧ ᱚᱞ ᱟᱠᱟᱫᱟ᱾ हे भगवान, तेरी लीला अपरंपार है। ᱦᱮᱸ, ᱢᱟᱥᱮ ᱞᱟᱹᱭ ᱢᱮ᱾ ᱠᱩᱲᱤ ᱫᱚ ᱩᱱᱠᱩ ᱠᱚ ᱠᱩᱥᱤᱣᱟᱠᱚᱣᱟ ᱡᱟᱦᱟᱸᱭᱟᱜ ᱢᱮᱱᱟᱜ ᱛᱟᱠᱚᱣᱟ ᱱᱩᱠᱨᱤ᱾ ᱚᱦᱚ᱾ ᱟᱨᱮ, ᱠᱩᱲᱤ ᱫᱚ ᱩᱱᱠᱩ ᱠᱚ ᱠᱩᱥᱤᱣᱟᱠᱚᱣᱟ ᱡᱟᱦᱟᱸᱭᱟᱜ ᱢᱮᱱᱟᱜ ᱛᱟᱠᱚᱣᱟ ᱱᱩᱠᱨᱤ᱾ ᱟᱨ ᱥᱟᱱᱟᱢ ᱠᱷᱚᱡ ᱰᱚᱲᱚ ᱟᱢ ᱠᱟᱱᱟᱢ ᱥᱩᱠᱨᱤ᱾ ᱱᱤᱛᱚᱜ ᱤᱧᱟᱹᱜ ᱥᱟᱹᱭᱨᱤ ᱟᱸᱡᱚᱢ ᱢᱮ᱾ ᱦᱮᱸ, ᱢᱟᱥᱮ ᱞᱟᱹᱭ ᱢᱮ ᱮᱸᱰᱮᱠᱷᱟᱡ᱾ ᱦᱟᱴ ᱯᱟᱛᱟ ᱨᱮ ᱰᱟᱺᱜᱩᱣᱟᱹ ᱠᱩᱲᱤ, ᱫᱚᱠᱟᱱ ᱥᱴᱳᱨ ᱨᱮ ᱵᱟᱹᱦᱩ ᱠᱩᱲᱤ᱾ ᱣᱟ, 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 ᱣᱟ᱾ ᱦᱟᱴ ᱯᱟᱛᱟ ᱨᱮ ᱰᱟᱺᱜᱩᱣᱟᱹ ᱠᱩᱲᱤ, ᱫᱚᱠᱟᱱ ᱥᱴᱳᱨ ᱨᱮ ᱵᱟᱹᱦᱩ ᱠᱩᱲᱤ᱾ ᱟᱪᱪᱷᱟ, ᱱᱚᱰᱮ ᱥᱟᱹᱭᱨᱤᱢ ᱟᱨᱟᱣ ᱠᱟᱱᱟ? ᱦᱟᱹᱱᱤ ᱮᱱᱟᱝ ᱟᱢᱨᱮᱱ ᱵᱟᱹᱦᱩ ᱠᱩᱲᱤ ᱢᱟ᱾ ᱦᱟᱸᱰᱮ ᱠᱟᱹᱢᱤ ᱦᱮᱱᱟᱜ ᱠᱷᱟᱱ ᱱᱚᱰᱮ ᱫᱩᱲᱩᱵ ᱟᱠᱟᱱᱟ, ᱫᱮᱞᱟ᱾ ᱟᱨᱮ!